ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠᱩ, ᱰᱟᱝᱜᱤ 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 ᱰᱩᱢ᱾ ᱭᱟ ᱨᱮᱯᱚᱫᱟ᱾ ᱦᱮᱸ? ᱱᱚᱣᱟ ᱫᱚ ᱪᱮᱫ ᱮᱢ ᱟᱹᱜᱩ ᱠᱮᱜᱼᱟ ᱱᱚᱣᱟ ᱵᱚᱞ ᱫᱚ? ᱪᱮᱫ ᱤᱧ ᱟᱹᱜᱩ ᱠᱮᱜᱼᱟ? ᱦᱳᱭ᱾ ᱭᱟ ᱨᱮᱱᱴᱟ, ᱟᱹᱰᱤ ᱫᱩᱠ ᱨᱮᱱᱟᱜ ᱠᱟᱛᱷᱟ ᱭᱟ᱾ ᱦᱮᱸ᱾ ᱟᱞᱟᱝ ᱢᱟ ᱯᱷᱩᱴᱵᱚᱞ ᱯᱞᱮᱭᱟᱨ ᱠᱟᱱᱟ ᱞᱟᱝ᱾ ᱦᱳᱭ᱾ ᱜᱚᱴᱟ ᱞᱟᱝ ᱧᱩᱛᱩᱢᱮᱜᱼᱟ᱾ ᱯᱩᱨᱟᱹ᱾ ᱨᱳᱱᱟᱞᱰᱳ ᱞᱟᱝ ᱵᱷᱟᱜᱟᱣ ᱠᱟᱫᱮᱭᱟ᱾ ᱯᱩᱨᱟᱹ ᱵᱷᱟᱜᱟᱣ᱾ ᱢᱮᱱᱠᱷᱟᱱ ᱠᱷᱩᱵ ᱫᱩᱠ ᱨᱮᱱᱟᱜ ᱠᱟᱛᱷᱟ ᱫᱚ, ᱦᱮᱸ, ᱛᱮᱦᱮᱧ ᱚᱱᱮ ᱡᱟᱦᱟᱸ 2000 ᱩᱴᱷᱟᱹᱣ ᱠᱟᱛᱮ ᱯᱩᱭᱥᱟᱹ ᱞᱟᱝ ᱠᱤᱨᱤᱧ ᱞᱮᱫ ᱫᱚ, ᱢᱤᱫᱴᱟᱝ ᱯᱩᱨᱟᱹ ᱥᱚᱠᱛᱚ ᱯᱷᱩᱴᱵᱚᱞ᱾ ᱦᱳᱭ, ᱢᱟᱨᱟᱝ ᱟᱜ᱾ ᱢᱟᱨᱟᱝ ᱧᱚᱜᱟᱜ, ᱦᱳᱭ, ᱴᱷᱮᱠᱟ ᱞᱮᱠᱟᱱᱟᱜ᱾ ᱯᱩᱨᱟᱹ᱾ ᱭᱟ, ᱚᱱᱟ ᱢᱟ ᱥᱮᱛᱟᱜ ᱤᱧ ᱯᱨᱮᱠᱴᱤᱥ ᱵᱟᱲᱟᱭᱮᱫ ᱛᱟᱦᱮᱸᱜᱼᱟ᱾ ᱱᱤᱦᱟᱹᱛᱤ᱾ ᱟᱢ ᱦᱤᱞᱤ ᱫᱟᱠᱟᱭ ᱪᱚᱸᱫᱟ ᱞᱮᱜᱼᱟ, ᱦᱩᱨᱩᱢ ᱦᱩᱨᱩᱢ ᱥᱮᱸᱜᱮᱞ ᱡᱩᱞᱩᱜ ᱠᱟᱱ ᱛᱟᱦᱮᱸᱜ᱾ ᱟᱪᱪᱷᱟ᱾ ᱟᱫᱚ ᱴᱟᱴᱠᱟ ᱚᱠᱟ ᱞᱮᱠᱟ ᱪᱚᱝ ᱤᱧ ᱛᱷᱟᱹᱭᱟᱹ ᱧᱟᱢ ᱠᱮᱜᱼᱟ, ᱦᱟᱱᱟ ᱪᱩᱞᱦᱟᱹ ᱨᱮ ᱞᱟᱝ ᱪᱟᱞᱟᱣᱮᱱ ᱛᱮ ᱥᱤᱫᱷᱟᱹ ᱡᱩᱞ ᱮᱱ, ᱰᱷᱟᱹᱣ ᱮᱱᱟ᱾ ᱚᱱᱟ ᱢᱟ ᱫᱟᱠᱟ ᱠᱚ ᱯᱷᱟᱹᱱᱴᱤ ᱞᱮᱱᱟ, ᱰᱤᱯᱪᱤ ᱠᱚ ᱯᱷᱟᱹᱱᱴᱤ ᱞᱮᱱ ᱛᱟᱞᱮ, ᱴᱩᱠᱩᱡ ᱠᱚ ᱯᱚᱥᱟᱜ ᱮᱱᱟ, ᱫᱟᱠᱟ ᱠᱚ ᱯᱟᱹᱥᱤᱨ ᱪᱟᱵᱟᱭᱮᱱᱟ᱾ ᱢᱩᱪᱟᱹᱫ ᱨᱮ ᱟᱫᱚ ᱟᱢᱮᱢ ᱟᱹᱲᱤᱥᱚᱜ ᱠᱷᱟᱹᱛᱤᱨ ᱵᱟᱹᱧ ᱞᱟᱹᱭᱟᱫ ᱢᱮᱭᱟ᱾ ᱫᱚᱠᱟᱱ ᱪᱟᱞᱟᱣ ᱠᱟᱛᱮ 20 ᱴᱟᱠᱟ ᱛᱮᱭᱟᱜ ᱢᱤᱫᱴᱮᱱ ᱜᱤᱫᱽᱨᱟᱹ ᱵᱚᱞᱤᱧ ᱟᱹᱜᱩ ᱠᱮᱜᱼᱟ᱾ ᱯᱩᱭᱥᱟᱹ ᱵᱟᱹᱱᱩᱜᱼᱟ᱾ ᱤᱧ 1000 ᱴᱟᱠᱟ ᱯᱩᱭᱥᱟᱹᱧ ᱮᱢᱟᱫ ᱢᱮᱭᱟ ᱵᱚᱞ ᱠᱤᱨᱤᱧ ᱵᱟᱠᱷᱨᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱᱟ, ᱤᱧᱟᱹᱜ 1000, ᱟᱢᱟᱜ 1000, ᱦᱮᱸ? ᱦᱳᱭ᱾ 1000, 1000, 2000᱾ 2000᱾ ᱟᱫᱚ ᱠᱟᱛᱷᱟ ᱦᱩᱭᱩᱜ ᱠᱟᱱᱟ, ᱟᱫᱚ ᱵᱟᱹᱱᱩᱜ ᱠᱷᱟᱹᱛᱤᱨ ᱟᱫᱚ 20 ᱴᱟᱠᱟ ᱛᱮ ᱱᱤᱭᱟᱹ ᱛᱮᱧ ᱟᱹᱜᱩ ᱠᱮᱫ, ᱯᱨᱮᱠᱴᱤᱥ ᱜᱟᱱᱚᱜ ᱢᱟ, ᱯᱨᱮᱠᱴᱤᱥ ᱜᱟᱱᱚᱜ ᱢᱟ᱾ ᱤᱱᱟᱹ ᱛᱟᱭᱚᱢ ᱡᱟᱦᱟᱸ ᱠᱚᱨᱮ ᱜᱮ ᱦᱟᱸᱜ ᱮᱱᱴᱨᱤ ᱦᱤᱡᱩᱜ ᱛᱟᱞᱟᱝᱟ, ᱚᱱᱟ ᱠᱚᱨᱮ ᱞᱟᱝ ᱮᱱᱴᱨᱤᱭᱟ᱾ ᱦᱟᱸᱰᱮ ᱢᱟ ᱦᱟᱸᱜ ᱵᱮᱥ ᱵᱚᱞ ᱜᱮᱠᱚ ᱮᱢᱚᱜᱼᱟ ᱥᱮ, ᱱᱚᱸᱰᱮ ᱜᱮᱥᱮ ᱱᱟᱦᱟᱜ ᱱᱚᱣᱟ ᱵᱚᱞ ᱛᱮ ᱯᱨᱮᱠᱴᱤᱥ ᱦᱩᱭᱩᱜᱼᱟ᱾ ᱦᱮᱸ᱾ ᱦᱟᱸᱰᱮ ᱫᱚ ᱦᱟᱸᱜ ᱞᱟᱝ ᱛᱷᱟᱹᱭᱟᱹ ᱚᱴᱟᱝᱚᱜᱼᱟ᱾ ᱟᱫᱚ ᱱᱚᱣᱟ ᱚᱱᱩᱥᱟᱨ ᱦᱟᱱᱟ ᱢᱟ ᱟᱨᱦᱚᱸ ᱮᱴᱟᱜᱚᱜᱼᱟ᱾ ᱮᱴᱟᱜᱚᱜᱼᱟ ᱪᱮ? ᱭᱟ, ᱦᱟᱯᱮ ᱥᱟᱞᱟᱝ ᱰᱨᱚᱯ ᱞᱟᱹᱜᱤᱫ᱾ ᱭᱟ, ᱥᱟᱹᱨᱤ ᱜᱮᱭᱟ, ᱱᱚᱣᱟ ᱢᱟ ᱚᱛ ᱥᱮᱴᱮᱨᱚᱜ ᱛᱮᱜᱮ 3 ᱫᱤᱱ ᱞᱟᱜᱟᱜ ᱠᱟᱱᱟ᱾ ᱦᱮᱸ? ᱯᱩᱨᱟᱹ 3 ᱫᱤᱱ᱾ ᱦᱟᱱᱟ ᱢᱟ ᱥᱚᱸᱜᱮ ᱥᱚᱝ ᱯᱷᱟᱹᱱᱴᱤ ᱨᱟᱠᱟᱵᱼᱟ᱾ ᱨᱟᱠᱟᱵ ᱟᱨ ᱧᱩᱨᱩᱜᱼᱟ ᱢᱚᱬᱮ ᱫᱷᱟᱣ ᱜᱟᱱ᱾ ᱱᱚᱜᱼᱚᱭ, ᱦᱮᱸ? ᱱᱚᱜᱼᱚᱭ᱾ ᱭᱟ, ᱱᱚᱝᱠᱟ ᱛᱮᱫᱚ ᱭᱟ ᱚᱠᱟ ᱞᱮᱠᱟᱢ ᱛᱷᱟᱹᱭᱟᱹᱭᱟ? ᱭᱟ, ᱪᱮᱫ ᱩᱯᱟᱹᱭ ᱵᱟᱹᱱᱩᱜᱼᱟ, ᱯᱩᱭᱥᱟᱹ ᱦᱚᱸ ᱵᱟᱹᱱᱩᱜᱼᱟ ᱟᱢ ᱴᱷᱮᱱ ᱦᱮᱱᱟᱜᱼᱟ ᱟᱨ 2000 ᱜᱟᱱ? ᱤᱧ ᱟᱭᱳᱧ ᱠᱚᱭ ᱞᱮᱫᱟ ᱮᱱ ᱦᱤᱞᱳᱜ 1000 ᱴᱟᱠᱟ ᱯᱩᱭᱥᱟᱹ᱾ ᱟᱪᱪᱷᱟ᱾ ᱵᱟᱹᱵᱩᱢ ᱪᱤᱠᱟᱹᱭᱟ? ᱟᱪᱪᱷᱟ᱾ ᱢᱮᱛᱟᱭ ᱠᱟᱹᱱᱟᱹᱧ, ᱱᱚᱣᱟ ᱫᱚ ᱠᱚᱞᱮᱡᱽ ᱨᱤᱧ ᱮᱢᱟ ᱯᱷᱤ᱾ ᱠᱚᱞᱮᱡᱽ ᱨᱮ ᱵᱚᱞ ᱠᱷᱮᱞ ᱠᱚᱲᱟ ᱠᱟᱱᱟ ᱞᱟᱝ, ᱟᱞᱟᱝ ᱢᱟ ᱞᱟᱹᱭ ᱟᱠᱚᱣᱟᱢ ᱡᱩᱫᱤ ᱚᱫᱷᱟᱣ ᱠᱚ ᱵᱟᱭᱟ᱾ ᱯᱩᱨᱟᱹ᱾ ᱴᱷᱤᱠ ᱠᱟᱛᱷᱟ, ᱴᱷᱤᱠ ᱠᱟᱛᱷᱟ᱾ ᱤᱧ ᱦᱚᱸ ᱚᱱᱠᱟ ᱜᱮ ᱦᱟᱱᱟ ᱱᱚᱣᱟ ᱪᱷᱚᱵᱤ ᱠᱟᱛᱮ ᱤᱧ ᱦᱚᱸᱧ ᱟᱹᱜᱩ ᱞᱮᱜᱼᱟ᱾ ᱦᱮᱸ᱾ ᱡᱟᱦᱟᱸ ᱠᱟᱱ ᱜᱮ, ᱱᱤᱭᱟᱹ ᱫᱷᱟᱣ ᱡᱟᱦᱟᱸ ᱨᱮᱞᱟᱝ ᱪᱟᱞᱟᱜᱼᱟ, ᱯᱩᱨᱟᱹ ᱡᱩᱫᱤ ᱞᱟᱝ ᱫᱟᱲᱮᱜᱼᱟ, ᱚᱱᱟ ᱯᱩᱭᱥᱟᱹ ᱛᱮ ᱢᱚᱬᱮ ᱜᱚᱴᱟᱝ ᱜᱟᱱ ᱵᱚᱞ ᱞᱟᱝ ᱠᱤᱨᱤᱧᱟ᱾ ᱢᱤᱫᱴᱟᱝ ᱰᱷᱟᱹᱣᱜᱼᱟ, ᱟᱨᱦᱚᱸ ᱢᱤᱫᱴᱟᱝ ᱞᱟᱝ ᱮᱱᱮᱡ ᱩᱰᱩᱠᱟ᱾ ᱱᱟᱣᱟᱱᱟᱜ ᱢᱟᱨᱮ᱾ ᱱᱟᱣᱟᱱᱟᱜ ᱢᱟᱨᱮᱱᱟᱜ᱾ ᱯᱚᱠᱮᱴ ᱤᱧ ᱞᱟᱹᱭᱟ, ᱯᱚᱠᱮᱴ ᱨᱮᱢᱟ ᱵᱟᱝ ᱥᱟᱦᱚᱵᱼᱟ᱾ ᱵᱟᱠᱥᱚ ᱨᱮᱞᱟᱝ ᱪᱟᱹᱵᱤ ᱠᱟᱜᱼᱟ ᱱᱟᱣᱟᱱᱟᱜ ᱫᱚ᱾ ᱤᱱᱟᱹ ᱠᱷᱟᱱ ᱥᱟᱦᱚᱵᱼᱟ ᱵᱟᱠᱥᱚ ᱨᱮ? ᱪᱟᱹᱵᱤ ᱠᱟᱜ ᱞᱟᱝ, ᱢᱟᱨᱟᱝ ᱵᱟᱠᱥᱚ ᱞᱟᱝ ᱟᱹᱜᱩᱭᱟ᱾ ᱤᱱᱟᱹ ᱯᱚᱨᱮ ᱚᱠᱟ ᱠᱚ ᱢᱤᱢᱤᱫᱴᱟᱝ ᱫᱚ ᱠᱷᱮᱲᱚᱭᱟ, ᱰᱷᱟᱹᱣᱜᱼᱟ ᱟᱨ ᱢᱤᱫᱴᱟᱝ ᱫᱚ᱾ ᱦᱮᱸ᱾ ᱯᱩᱨᱟᱹ᱾ ᱱᱤᱭᱟᱹ ᱛᱮᱜᱮ, ᱦᱮᱸ? ᱱᱤᱭᱟᱹ ᱛᱮᱞᱟᱝ ᱪᱚᱲᱟᱣ ᱠᱟᱜᱼᱟ᱾ ᱪᱚᱞᱚ᱾ ᱭᱟ ᱞᱟᱝ ᱜᱟᱱ ᱠᱟᱜᱼᱟ ᱵᱟᱭᱟ᱾ ᱯᱩᱨᱟᱹ᱾ ᱦᱮᱸ? ᱦᱚᱸ, ᱯᱨᱮᱠᱴᱤᱥ ᱦᱩᱭ ᱩᱛᱟᱹᱨ ᱮᱱᱟ᱾ ᱯᱨᱮᱠᱴᱤᱥ ᱫᱚ ᱱᱤᱛ ᱫᱚ ᱜᱟᱱ ᱟᱠᱟᱱᱟ ᱢᱚᱴᱟᱢᱩᱴᱤ, ᱦᱮᱸ? ᱢᱚᱴᱟᱢᱩᱴᱤ᱾ ᱱᱤᱛᱚᱜ ᱫᱚ ᱟᱨ ᱢᱤᱫᱴᱟᱝ ᱞᱟᱝ ᱯᱨᱮᱠᱴᱤᱥᱟ᱾ ᱱᱤᱦᱟᱹᱛᱤ᱾ ᱚᱱᱮ ᱡᱮ ᱯᱞᱟᱱᱴᱤᱠ ᱥᱚᱴ᱾ ᱱᱚᱝᱠᱟᱱᱟᱜ᱾ ᱱᱚᱝᱠᱟᱱᱟᱜ, ᱦᱮᱸ᱾ ᱱᱚᱛᱮ ᱨᱮ ᱟᱢ ᱛᱟᱦᱮᱸ ᱠᱚᱜ ᱛᱮ ᱤᱧ ᱦᱟᱱᱛᱮ ᱠᱷᱚᱱᱤᱧ ᱛᱷᱤᱭᱟ, ᱦᱮᱸ? ᱦᱚᱸ᱾ ᱢᱤᱫᱴᱟᱝ ᱦᱚᱸ ᱟᱞᱚᱢ ᱯᱟᱨᱚᱢ ᱦᱚᱪᱚᱭᱟ᱾ ᱵᱟᱝᱟ, ᱢᱚᱴᱷᱮ ᱵᱟᱝᱟ᱾ ᱦᱚᱭ, ᱦᱚᱭ ᱵᱟᱭ ᱯᱟᱨᱚᱢᱚᱜᱼᱟ᱾ ᱦᱳᱭ, ᱟᱞᱚᱢ ᱯᱟᱨᱚᱢ ᱦᱚᱪᱚᱭᱟ, ᱯᱩᱨᱟᱹ ᱤᱧ ᱟᱹᱰᱤ ᱡᱳᱨᱤᱧ ᱛᱷᱤᱭᱟᱹ ᱫᱟᱲᱮᱭᱟᱜᱼᱟ᱾ ᱦᱚᱭ ᱦᱚᱸ ᱢᱤᱫᱴᱟᱝ ᱵᱟᱹᱧ ᱯᱟᱨᱚᱢ ᱦᱚᱪᱚᱭᱟ᱾ ᱯᱩᱨᱟᱹ ᱥᱟᱵ ᱟᱴᱠᱟᱣ ᱢᱮ, ᱦᱮᱸ? ᱥᱟᱵ ᱟᱴᱠᱟᱣ᱾ ᱴᱷᱤᱠ ᱜᱮᱭᱟ ᱛᱚᱵᱮ, ᱦᱮᱸ? ᱢᱟ ᱛᱚᱵᱮ, ᱦᱮᱸ? ᱨᱮᱰᱤ? ᱴᱷᱤᱠ ᱜᱮᱭᱟ, ᱫᱩ᱾ ᱴᱷᱤᱠ ᱜᱮᱭᱟ᱾ ᱟᱢ ᱫᱚᱭᱟ ᱵᱟᱢ ᱛᱷᱤᱭᱟᱹ ᱫᱟᱲᱮᱭᱟᱜᱼᱟ᱾ ᱟᱢ ᱫᱚ ᱵᱟᱢ ᱵᱟᱝᱜᱮ᱾ ᱦᱮᱸ? ᱚᱛ ᱠᱚᱧ ᱛᱷᱤᱭᱟᱹ ᱩᱞᱴᱟᱹᱣ ᱜᱚᱫ ᱠᱟᱜᱼᱟ᱾ ᱛᱷᱤᱭᱟᱹ ᱩᱞᱴᱟᱹᱣ ᱫᱚ ᱢᱚᱬᱮ ᱫᱷᱟᱣ ᱨᱮᱦᱚᱸ ᱵᱟᱢ ᱛᱷᱤᱭᱟᱹ ᱞᱮᱜᱼᱟ, ᱢᱩᱪᱟᱹᱫ ᱨᱮ ᱤᱧ ᱯᱟᱨᱟ, ᱪᱮᱠᱟ ᱵᱟᱝᱜᱮ? ᱤᱧ ᱯᱟᱨᱟ ᱢᱩᱪᱟᱹᱫ ᱨᱮ ᱪᱟᱞᱟᱣ ᱠᱟᱛᱮ ᱟᱢ ᱥᱟᱵ ᱪᱮᱫ ᱦᱩᱭ ᱪᱤᱠᱟᱹᱢ ᱥᱟᱵ ᱠᱮᱜᱼᱟ ᱵᱚᱞ? ᱦᱮᱸ? ᱤᱧ ᱪᱮᱫ? ᱮ ᱵᱟ, ᱮ ᱜᱚ᱾ ᱮ ᱦᱮ, ᱟᱹᱵᱤᱱ ᱫᱚ ᱯᱷᱩᱴᱵᱚᱞ ᱱᱚᱰᱮ ᱯᱩᱲᱤᱭᱟᱹ ᱫᱚ ᱪᱮᱫᱟᱜ ᱵᱤᱱ ᱦᱮᱡ ᱮᱱᱟ? ᱟᱨ ᱟᱢ ᱡᱷᱚᱢᱨᱤ ᱚᱠᱟᱛᱮᱢ ᱫᱟᱹᱲ ᱦᱮᱡ ᱮᱱᱟ ᱢᱟᱥᱮ? ᱮ ᱛᱤᱧᱟ, ᱦᱮᱸ᱾ ᱟᱢ ᱫᱚ ᱵᱟᱢ ᱵᱟᱰᱟᱭ? ᱪᱮᱫ ᱤᱧ ᱵᱟᱰᱟᱭ? ᱱᱚᱰᱮ ᱵᱚᱞ ᱵᱤᱱ ᱮᱱᱮᱡ ᱡᱚᱝ ᱠᱟᱱ ᱫᱚ? ᱦᱳᱭ ᱵᱚ, ᱟᱹᱞᱤᱧ ᱢᱟ ᱵᱚᱞ ᱠᱷᱮᱞ ᱠᱚᱲᱟ᱾ ᱟᱹᱵᱤᱱ ᱫᱚ ᱱᱚᱰᱮ ᱜᱮ ᱟᱢ ᱮᱱᱮᱡ ᱢᱟ ᱠᱚ ᱵᱤᱱ᱾ ᱢᱮᱛᱟᱢ ᱠᱟᱱᱟ ᱦᱩᱲᱩ ᱦᱚᱨᱦᱚᱭ ᱢᱮ, ᱥᱤᱢ ᱠᱚ ᱡᱚᱢᱮᱜᱼᱟ᱾ ᱮᱲᱮ ᱥᱟᱸᱜᱟᱛ ᱠᱚᱲᱟᱣᱟᱜ ᱠᱟᱛᱷᱟ ᱠᱟᱹᱴᱤᱡ ᱟᱸᱡᱚᱢ ᱢᱮ᱾ ᱮ ᱜᱚ, ᱟᱹᱵᱤᱱ ᱫᱚ ᱱᱚᱰᱮ ᱠᱷᱮᱞ ᱡᱚᱝᱟᱜ ᱵᱤᱱ, ᱟᱨ ᱦᱟᱸᱰᱮ ᱫᱚ ᱛᱤᱥ ᱵᱤᱱ ᱮᱱᱴᱨᱤᱭᱟ? ᱦᱳᱭ᱾ ᱮᱱᱴᱨᱤ? ᱭᱟ, ᱮᱱᱴᱨᱤ ᱢᱟ ᱱᱤᱛ ᱢᱟ ᱵᱟᱹᱱᱩᱜᱼᱟ ᱚᱠᱟᱨᱮ᱾ ᱪᱮᱫᱟᱜ ᱵᱟᱝ? ᱵᱟᱹᱱᱩᱜ, ᱚᱱᱟ ᱯᱚᱨᱮ ᱤᱧᱟᱹᱜ ᱯᱷᱳᱱ ᱨᱮ ᱵᱟᱭ ᱦᱮᱡ ᱟᱠᱟᱱᱟ᱾ ᱵᱟᱝ, ᱤᱧᱟᱹᱜ ᱯᱷᱳᱱ ᱨᱮ ᱛᱚ ᱵᱟᱝ ᱦᱮᱡ ᱟᱠᱟᱱᱟ᱾ ᱤᱧᱟᱹᱜ ᱯᱷᱳᱱ ᱨᱮ ᱦᱮᱡ ᱟᱠᱟᱱᱟ ᱥᱮ? ᱟᱫᱚ ᱟᱢᱟᱜ ᱯᱷᱳᱱ ᱨᱮ? ᱦᱳᱭ᱾ ᱟᱫᱚ? ᱟᱢ ᱫᱚ ᱠᱩᱲᱤ, ᱟᱢ ᱫᱚ ᱪᱤᱞᱤ ᱠᱚ ᱮᱱᱴᱨᱤ ᱦᱚᱪᱚᱭᱮᱫ ᱢᱮᱭᱟ? ᱚᱱᱟ ᱢᱟ ᱠᱚᱲᱟ ᱠᱟᱹᱢᱤ᱾ ᱮᱱᱴᱨᱤ ᱫᱚ ᱵᱟᱝᱟ᱾ ᱟᱫᱚ? ᱦᱳᱣᱟᱴᱥᱮᱯ ᱛᱮᱠᱚ ᱵᱷᱮᱡᱟ ᱟᱠᱟᱫᱮᱭᱟ᱾ ᱦᱳᱣᱟᱴᱥᱮᱯ ᱛᱮ ᱵᱟᱝ? ᱦᱳᱭ᱾ ᱟᱢ ᱦᱚᱸᱠᱚ ᱵᱷᱮᱡᱟ ᱟᱢ ᱠᱟᱱᱟ? ᱟᱨ ᱵᱟᱝ ᱪᱮᱛᱟ, ᱤᱧ ᱜᱟᱛᱮ ᱜᱤᱫᱽᱨᱟᱹᱭ ᱵᱷᱮᱡᱟ ᱠᱟᱫᱤᱧᱟ ᱛᱚᱨᱟ᱾ ᱚᱦᱚ, ᱥᱟᱵ ᱛᱟᱞᱟᱝ ᱢᱮ᱾ ᱮ ᱜᱚ, ᱢᱟᱥᱮ, 4,50,000᱾ 4,50,000? ᱟᱨ ᱫᱚ? ᱢᱟᱱᱮ ᱯᱩᱨᱟᱹ ᱴᱳᱴᱟᱞ ᱯᱨᱟᱭᱤᱡᱽ? ᱟᱫᱚ ᱴᱳᱴᱟᱞ ᱯᱨᱟᱭᱤᱡᱽ᱾ ᱭᱟ, ᱛᱚᱵᱮ ᱢᱤᱫᱴᱮᱱ ᱜᱟᱱ ᱢᱟ ᱦᱟᱵᱲᱟᱜᱼᱟ ᱵᱷᱟᱭ᱾ ᱡᱚᱲᱮᱥᱚᱨ ᱨᱮ᱾ ᱡᱚᱲᱮᱥᱚᱨ᱾ ᱡᱚᱲᱮᱥᱚᱨ᱾ ᱟᱨ ᱫᱚ ᱪᱮᱛᱟ? ᱦᱟᱯᱮ, ᱦᱟᱯᱮ, ᱦᱟᱯᱮ᱾ ᱨᱚᱜᱷᱩᱱᱟᱛᱷ ᱤᱱᱴᱟᱨᱱᱮᱥᱱᱟᱞ ᱯᱷᱩᱴᱵᱚᱞ ᱴᱩᱨᱱᱟᱢᱮᱱᱴ 2023᱾ ᱮ ᱵᱟ᱾ ᱚ, ᱱᱚᱣᱟ ᱢᱟ 2022 ᱵᱟ, ᱦᱮᱸ? ᱦᱮᱸ᱾ 23 ᱠᱷᱟᱱ ᱫᱚ ᱟᱨ ᱛᱤᱱᱟᱹᱜ ᱫᱤᱱ? ᱟᱨ ᱢᱤᱫ ᱪᱟᱸᱫᱚ᱾ ᱟᱨᱦᱚᱸ 2 ᱪᱟᱸᱫᱚ᱾ ᱤᱱᱟᱹ ᱢᱟᱲᱟᱝ ᱨᱮᱠᱚ ᱮᱱᱴᱨᱤ ᱪᱟᱵᱟᱭ ᱡᱩᱫᱤ᱾ ᱰᱤᱥᱮᱢᱵᱚᱨ ᱛᱮ ᱪᱟᱞᱟᱜ ᱠᱷᱟᱱ ᱫᱚ ᱡᱟᱱᱩᱣᱟᱨᱤ, ᱦᱮᱸ? ᱡᱟᱱᱩᱣᱟᱨᱤ᱾ ᱱᱚᱰᱮ ᱰᱮᱴ ᱛᱤᱥ ᱠᱚ ᱮᱢ ᱠᱟᱜᱼᱟ? ᱱᱚᱰᱮ ᱫᱚ ᱚᱞ ᱟᱠᱟᱱᱟ ᱯᱷᱮᱵᱽᱨᱩᱣᱟᱨᱤ ᱢᱟᱥ, ᱵᱩᱡᱷᱟᱹᱣ? ᱯᱷᱮᱵᱽᱨᱩᱣᱟᱨᱤ ᱢᱟᱥ 4 ᱛᱟᱹᱨᱤᱠᱷ, 4/2/2003, 2003 ᱤᱧ ᱞᱟᱹᱭ, 2023 ᱟᱨ 5/2/2023, ᱥᱟᱴᱟᱨᱰᱮ ᱥᱚᱱᱰᱮ, ᱢᱮᱱᱫᱚ ᱥᱚᱱᱵᱟᱨ ᱟᱨ ᱨᱚᱵᱤᱵᱟᱨ ᱦᱟᱸᱜ, ᱦᱮᱸ? ᱦᱮᱸ? 4 ᱛᱟᱹᱨᱤᱠᱷ ᱟᱨ 5 ᱛᱟᱹᱨᱤᱠᱷ᱾ ᱦᱩᱭᱱᱟ? ᱨᱚᱜᱷᱩᱱᱟᱛᱷ ᱤᱱᱴᱟᱨᱱᱮᱥᱱᱟᱞ ᱯᱷᱩᱴᱵᱚᱞ ᱴᱩᱨᱱᱟᱢᱮᱱᱴ᱾ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱩᱱᱠᱤᱱᱟᱜ ᱧᱩᱛᱩᱢ ᱛᱮ ᱴᱩᱨᱱᱟᱢᱮᱱᱴ ᱦᱩᱭᱩᱜ ᱠᱟᱱᱟ, ᱚᱨᱜᱟᱱᱟᱭᱤᱡᱽ ᱵᱟᱭ RD club at Radhanagar ᱥᱟᱱᱛᱤᱭᱟ᱾ ᱥᱟᱱᱛᱤᱭᱟ ᱠᱚ ᱢᱮᱛᱟᱜ ᱠᱟᱱᱟ, ᱨᱟᱫᱷᱟᱱᱚᱜᱚᱨ ᱫᱤᱠᱩ ᱛᱮᱫᱚ᱾ ᱯᱳᱥᱴ ᱡᱚᱲᱮᱥᱚᱨ, ᱰᱤᱥᱴ ᱫᱚ ᱦᱟᱸᱜ ᱵᱟᱞᱮᱥᱚᱨ, ᱩᱲᱤᱥᱥᱟ᱾ ᱯᱤᱱ ᱱᱚᱢᱵᱚᱨ ᱦᱮᱱᱟᱜᱼᱟ 756032᱾ ᱢᱮᱱᱫᱚ ᱵᱟᱞᱮᱥᱚᱨ ᱰᱤᱥᱴ, ᱩᱲᱤᱥᱥᱟ ᱨᱮᱱᱟᱜ ᱵᱟᱞᱮᱥᱚᱨ ᱰᱤᱥᱴ᱾ ᱵᱟᱞᱮᱥᱚᱨ ᱰᱤᱥᱴ ᱵᱷᱤᱛᱤᱨ ᱨᱮ ᱡᱚᱲᱮᱥᱚᱨ ᱵᱟᱡᱟᱨ ᱢᱮᱱᱟᱜᱼᱟ᱾ ᱡᱚᱲᱮᱥᱚᱨ ᱵᱟᱡᱟᱨ ᱨᱮᱱᱟᱜ ᱱᱚᱣᱟ ᱫᱚ ᱦᱟᱸᱜ ᱥᱟᱱᱛᱤᱭᱟ ᱟᱹᱛᱩ, ᱵᱩᱡᱷᱟᱹᱣ ᱥᱮ? ᱮ ᱜᱚ, ᱦᱮᱸ? ᱟᱨ ᱵᱟᱢ ᱯᱟᱲᱦᱟᱣ ᱫᱚ᱾ ᱨᱟᱫᱷᱟᱱᱚᱜᱚᱨ ᱥᱟᱱᱛᱤᱭᱟ ᱟᱹᱛᱩ, ᱦᱳᱭ, ᱦᱳᱭ᱾ ᱟᱨᱚ ᱞᱟᱛᱟᱨ ᱥᱟᱱᱛᱤᱭᱟ ᱟᱹᱛᱩ᱾ ᱪᱤᱭᱟᱹᱨ ᱠᱚ ᱥᱮ ᱴᱮᱵᱩᱞ ᱠᱚ ᱚᱞ ᱞᱮᱱᱟ? ᱟᱪᱪᱷᱟ, ᱦᱟᱯᱮ, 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 ᱡᱷᱚᱛᱚᱧ ᱯᱟᱲᱦᱟᱣᱮᱫᱼᱟ᱾ ᱵᱷᱮᱱᱩ ᱫᱚ ᱦᱩᱭᱩᱜ ᱠᱟᱱᱟ ᱱᱮᱛᱟᱡᱤ ᱥᱴᱮᱰᱤᱭᱟᱢ, ᱥᱟᱱᱛᱤᱭᱟ, ᱵᱞᱚᱠ ᱵᱟᱡᱟᱨ, ᱡᱚᱲᱮᱥᱚᱨ᱾ ᱟᱪᱪᱷᱟ, ᱟᱪᱪᱷᱟ᱾ ᱡᱚᱲᱮᱥᱚᱨ ᱨᱮᱱᱟᱜ ᱵᱞᱚᱠ ᱵᱟᱡᱟᱨ ᱨᱮ ᱦᱮᱱᱟᱜᱼᱟ ᱱᱮᱛᱟᱡᱤ ᱥᱴᱮᱰᱤᱭᱟᱢ᱾ ᱚᱱᱟ ᱥᱴᱮᱰᱤᱭᱟᱢ ᱨᱮ ᱱᱚᱣᱟ ᱫᱚ ᱠᱷᱮᱞ ᱦᱩᱭᱩᱜᱼᱟ᱾ ᱤᱧ ᱫᱚ ᱱᱚᱣᱟ ᱵᱚᱞᱤᱧ ᱤᱫᱤᱭᱟ᱾ ᱦᱟᱯᱮᱭᱟ, ᱚᱱᱟ ᱫᱚ ᱵᱟᱠᱚ ᱮᱞᱟᱣᱟ ᱪᱮᱫ ᱪᱚᱝ, ᱛᱤᱱᱟᱹᱜ ᱯᱨᱟᱭᱤᱡᱽ ᱠᱚᱞᱟᱝ ᱧᱮᱞ ᱞᱮᱜᱮ᱾ ᱵᱟᱠᱚ ᱮᱞᱟᱣᱟ᱾ ᱛᱟᱯᱚᱨᱮ ᱛᱤᱱᱟᱹᱜ ᱮᱱᱴᱨᱤ ᱯᱩᱭᱥᱟᱹ ᱠᱚ, ᱦᱮᱸ? ᱦᱟᱯᱮ, ᱦᱮᱸ? 4,50,000 ᱫᱷᱟᱢᱟᱠᱟ, ᱦᱮᱸ? ᱞᱤᱢᱤᱴᱮᱰ ᱴᱤᱢ, 16ᱴᱤ ᱴᱤᱢ, ᱦᱮᱸ? 11 ᱯᱞᱮᱭᱟᱨ ᱚᱯᱷ ᱥᱟᱭᱤᱰ ᱜᱮᱢ, 11ᱴᱤ ᱜᱤᱫᱽᱨᱟᱹ ᱠᱚ ᱠᱷᱮᱞ ᱫᱟᱲᱮᱭᱟᱜᱼᱟ, ᱦᱮᱸ? ᱟᱨ ᱮᱱᱴᱨᱤ ᱯᱷᱤ ᱫᱚ 25,000, ᱟᱰᱵᱷᱟᱱᱥ ᱫᱚ 15,000, ᱞᱟᱥᱴ ᱰᱮᱴ ᱦᱮᱱᱟᱜᱼᱟ, ᱞᱟᱥᱴ ᱰᱮᱴ ᱫᱚ ᱛᱤᱱᱟᱹᱜ? 10/1/2023, ᱢᱟᱱᱮ 10 ᱛᱟᱹᱨᱤᱠᱷ, ᱡᱟᱱᱩᱣᱟᱨᱤ 10 ᱛᱟᱹᱨᱤᱠᱷ ᱫᱚ ᱞᱟᱥᱴ ᱰᱮᱴ᱾ ᱥᱟᱠᱨᱟᱛ ᱦᱩᱭᱩᱜ ᱠᱟᱱᱟ 14 ᱛᱟᱹᱨᱤᱠᱷ᱾ ᱦᱮᱸ, 14, 15, ᱥᱟᱠᱨᱟᱛ ᱠᱷᱚᱱ 4 ᱫᱤᱱ ᱢᱟᱲᱟᱝ ᱨᱮᱫᱚ ᱞᱟᱥᱴ ᱰᱮᱴ᱾ ᱟᱪᱪᱷᱟ᱾ ᱦᱩᱭᱱᱟ? ᱟᱪᱪᱷᱟ, ᱮᱱᱴᱨᱤ ᱯᱷᱤ ᱫᱚ 25,000᱾ 25,000᱾ ᱟᱪᱪᱷᱟ, ᱚᱱᱟ ᱵᱟᱹᱫᱽ ᱵᱚᱱ ᱵᱚᱱᱫᱚᱠᱟ᱾ ᱟᱹᱞᱤᱧ ᱢᱮᱨᱚᱢ ᱠᱟᱹᱥᱤ ᱢᱮᱱᱟᱭᱟ, ᱢᱮᱨᱚᱢ ᱠᱟᱹᱥᱤ᱾ ᱟᱹᱠᱷᱨᱤᱧᱮᱭᱟᱹᱧ ᱦᱟᱸᱜ᱾ ᱢᱮᱨᱚᱢ ᱠᱟᱹᱥᱤ᱾ ᱦᱮᱸ, ᱡᱩᱫᱤ ᱠᱩᱲᱤᱧ ᱤᱫᱤ ᱛᱚᱨᱟᱭᱮᱭᱟ ᱱᱟᱦᱟᱜ᱾ ᱟᱨ ᱡᱩᱫᱤ ᱯᱩᱭᱥᱟᱹ ᱵᱟᱝ ᱦᱩᱭᱩᱜᱼᱟ, ᱚᱱᱟ ᱜᱷᱩᱴᱩ ᱵᱟᱹᱫᱽ ᱞᱟᱝ ᱵᱚᱱᱫᱚᱠᱟ᱾ ᱮ ᱜᱚ, ᱦᱮᱸ? ᱚᱱᱟ ᱫᱚ ᱵᱚᱞᱟᱝ ᱪᱟᱥ ᱟᱠᱟᱫ ᱫᱚ᱾ ᱪᱟᱥ ᱠᱟᱜ ᱞᱟᱝ ᱵᱟ᱾ ᱟᱪᱪᱷᱟ, ᱴᱷᱤᱠ ᱜᱮᱭᱟ, ᱠᱟᱹᱥᱤ ᱦᱮᱱᱟᱜ ᱠᱚᱣᱟ ᱛᱚ? ᱟᱪᱪᱷᱟ, ᱠᱟᱹᱥᱤ ᱵᱚᱱ ᱟᱹᱠᱷᱨᱤᱧ ᱠᱚᱣᱟ, ᱦᱮᱸ? ᱟᱪᱪᱷᱟ, foreigner player can play in all team, all team ᱨᱮ ᱯᱷᱚᱨᱮᱱᱚᱨ ᱯᱞᱮᱭᱟᱨ ᱠᱚ ᱠᱷᱮᱞᱳᱭᱟ᱾ ᱱᱤᱜᱽᱨᱳ, ᱱᱤᱜᱽᱨᱳ᱾ ᱯᱷᱚᱨᱮᱱ ᱱᱤᱜᱽᱨᱳ᱾ ᱱᱤᱜᱽᱨᱳ ᱵᱟᱞᱟ, ᱩᱱᱠᱩ ᱩᱵ ᱛᱩᱞ ᱵᱟᱞᱟ, ᱩᱵ ᱯᱤᱴᱤ ᱵᱟᱞᱟ, ᱩᱱᱠᱩ ᱮᱥᱮᱞ ᱵᱟᱞᱟ, ᱦᱮᱸᱫᱮ ᱵᱟᱞᱟ, ᱴᱩᱠᱩᱡ ᱞᱮᱠᱟ ᱦᱮᱸᱫᱮ, ᱟᱨ ᱯᱟᱣᱰᱟᱨ ᱞᱮᱠᱟ ᱮᱥᱮᱞ, ᱡᱷᱚᱛᱚ ᱠᱚ ᱠᱷᱮᱞᱳᱭᱟ, ᱦᱮᱸ᱾ ᱟᱪᱪᱷᱟ᱾ Player can play in all team, ᱡᱷᱚᱛᱚ ᱴᱤᱢ ᱨᱮᱠᱚ ᱠᱷᱮᱞᱳ ᱫᱟᱲᱮᱭᱟᱜᱼᱟ᱾ ᱟᱪᱪᱷᱟ᱾ ᱚᱱᱟ ᱦᱮᱱᱟᱜᱼᱟ᱾ ᱱᱚᱰᱮ ᱯᱷᱳᱱ ᱯᱮ ᱱᱚᱢᱵᱚᱨ ᱠᱚ ᱮᱢ ᱠᱟᱜᱼᱟ, ᱟᱨ ᱦᱳᱣᱟᱴᱥᱚᱯ ᱱᱚᱢᱵᱚᱨ ᱠᱚ ᱮᱢ ᱠᱟᱜᱼᱟ, ᱦᱮᱸ᱾ 8895467556᱾ ᱱᱚᱣᱟ ᱫᱚ ᱦᱩᱭᱩᱜ ᱠᱟᱱᱟ ᱦᱳᱣᱟᱴᱥᱚᱯ ᱱᱚᱢᱵᱚᱨ᱾ ᱟᱪᱪᱷᱟ᱾ ᱟᱨ ᱯᱷᱳᱱ ᱯᱮ ᱱᱚᱢᱵᱚᱨ 8895467556᱾ ᱟᱪᱪᱷᱟ, ᱟᱪᱪᱷᱟ, 25,000 ᱮᱱᱴᱨᱤ, 4,50,000 ᱦᱟᱸᱜ ᱴᱳᱴᱟᱞ ᱯᱨᱟᱭᱤᱡᱽ᱾ ᱟᱪᱪᱷᱟ, ᱯᱩᱭᱞᱩ ᱯᱨᱟᱭᱤᱡᱽ ᱫᱚ ᱦᱩᱭᱩᱜ ᱠᱟᱱᱟ 2 ᱞᱟᱠᱷ᱾ 2 ᱞᱟᱠᱷ? 2 ᱞᱟᱠᱷ᱾ 2 ᱞᱟᱠᱷ᱾ ᱢᱟᱱᱮ 2 ᱞᱟᱠᱷ ᱡᱤᱵᱚᱱ ᱨᱮ ᱧᱟᱢᱟ ᱡᱩᱫᱤ, ᱤᱧ ᱫᱚ ᱦᱟᱲᱟᱢᱚᱜ ᱫᱷᱟᱹᱵᱤᱡ ᱵᱟᱹᱧ ᱡᱚᱢᱟ᱾ ᱮ ᱛᱮᱧᱟᱝ᱾ ᱟᱫᱚ ᱢᱟᱱᱮ ᱵᱟᱝᱟ, ᱡᱚᱢ ᱫᱚ ᱵᱟᱝᱟ, ᱵᱟᱹᱧ ᱠᱟᱹᱢᱤᱭᱟ, ᱵᱟᱹᱧ ᱠᱟᱹᱢᱤᱭᱟ, ᱵᱟᱹᱧ ᱠᱟᱹᱢᱤᱭᱟ, ᱤᱧ ᱫᱚ ᱚᱱᱟ ᱛᱮᱜᱤᱧ ᱟᱹᱥᱩᱞᱚᱜᱼᱟ᱾ ᱟᱨ ᱟᱢ ᱫᱚ ᱵᱟᱝ, ᱟᱢ ᱫᱚ ᱵᱟᱝ, ᱟᱨ ᱮᱱᱠᱷᱟᱱ ᱟᱢ ᱫᱚ ᱵᱟᱹᱧ ᱤᱫᱤ ᱢᱮᱭᱟ᱾ ᱦᱟᱹᱱᱠᱩ ᱤᱭᱟᱹ ᱠᱚᱧ ᱵᱟᱯᱞᱟᱜᱼᱟ, ᱩᱱᱠᱩ ᱦᱤᱱᱫᱤ ᱦᱤᱨᱳᱭᱤᱱ ᱠᱚ, ᱩᱱᱠᱩ ᱦᱤᱱᱫᱤ ᱦᱤᱨᱳᱭᱤᱱ᱾ ᱤᱧ ᱯᱟᱨᱟ ᱮᱱᱮᱡ ᱤᱧ ᱪᱟᱞᱟᱜ ᱞᱟᱜᱟᱜ᱾ ᱮᱱᱮᱡ? ᱟᱹᱞᱤᱧ ᱞᱤᱧ ᱪᱟᱞᱟᱜ ᱞᱟᱹᱜᱤᱫ ᱮᱱᱮᱡ᱾ ᱚᱱᱟ ᱫᱚ ᱵᱟᱦᱟ ᱠᱚᱵᱮᱱ ᱟᱹᱜᱩ ᱠᱟᱜᱼᱟ? ᱮᱱᱮᱡ ᱡᱩᱫᱤ ᱠᱚ ᱠᱩᱥᱤᱭᱟᱜ ᱛᱟᱞᱮᱭᱟ ᱥᱮ, ᱟᱹᱞᱤᱧ ᱦᱚᱸ ᱯᱩᱭᱥᱟᱹ ᱠᱚ ᱮᱢᱟ ᱞᱤᱧᱟ᱾ ᱮᱱᱮᱡ? ᱟᱨ ᱵᱟᱝ ᱱᱚᱰᱮ ᱠᱚ ᱚᱞ ᱠᱟᱜ ᱛᱮ ᱮᱱᱮᱡ? ᱪᱮᱫᱟᱜ? ᱚᱸᱰᱮ ᱵᱟᱢ ᱧᱮᱞ ᱧᱟᱢᱮᱜᱼᱟ ᱥᱮ? ᱧᱮᱞ ᱢᱮᱥᱮ᱾ ᱪᱤᱭᱟᱨ ᱥᱮ ᱴᱮᱵᱩᱞ ᱠᱟᱱᱟ? ᱚᱦᱚ᱾ ᱚᱱᱟ table girl? Chair girl. Table, chair girl dance. ᱦᱳᱭ᱾ ᱪᱤᱭᱟᱨ ᱜᱟᱨᱞ, ᱢᱟᱱᱮ ᱪᱤᱭᱟᱨ ᱨᱮ ᱫᱩᱲᱩᱵ ᱠᱟᱛᱮ ᱠᱚ ᱮᱱᱮᱡᱟ᱾ ᱦᱳᱭ᱾ ᱦᱮᱸ? ᱦᱳᱭ᱾ ᱮ ᱜᱚ, ᱵᱟᱝᱟ᱾ ᱟᱫᱚ? ᱟᱫᱚ? ᱚᱱᱮ ᱚᱱᱠᱟ ᱪᱮᱫ ᱞᱮᱠᱟ ᱠᱚ ᱮᱱᱮᱡ ᱫᱚ? ᱟᱪᱪᱷᱟ, ᱟᱪᱪᱷᱟ᱾ ᱚ, ᱪᱤᱭᱟᱨ ᱜᱟᱨᱞ᱾ ᱟᱪᱪᱷᱟ, ᱟᱪᱪᱷᱟ᱾ ᱤᱧ ᱫᱚ ᱴᱮᱵᱩᱞ ᱪᱤᱭᱟᱨᱤᱧ ᱵᱩᱡᱷᱟᱹᱣᱟ᱾ ᱱᱚᱝᱠᱟ, ᱱᱚᱝᱠᱟ᱾ ᱦᱳᱭ, ᱦᱳᱭ᱾ ᱚᱱᱮ ᱱᱚᱝᱠᱟᱭ ᱫᱟᱠᱚ᱾ ᱦᱳᱭ᱾ ᱢᱟᱱᱮ ᱡᱩᱫᱤ ᱢᱤᱫᱴᱟᱝ ᱜᱟᱱ ᱜᱳᱞ ᱮᱱᱟ, ᱜᱳᱞ᱾ ᱟᱨ ᱱᱤᱛᱚᱜ ᱫᱚ ᱦᱤᱴᱟᱹᱝ ᱡᱷᱟᱲᱟᱝ ᱯᱷᱩᱴᱵᱚᱞ ᱴᱤᱢᱮ ᱫᱟᱲᱮᱭᱟᱜ ᱠᱟᱱᱟ᱾ ᱵᱟᱝᱟ, ᱵᱟᱝᱟ᱾ ᱵᱟᱝᱟ, ᱥᱟᱸᱜᱟᱛ᱾ ᱮ ᱵᱟ, ᱚᱱᱠᱟ ᱫᱚ ᱵᱟᱝᱟ᱾ ᱚᱱᱟ ᱰᱟᱵᱩᱝ ᱰᱮᱱᱥ, ᱚᱱᱟ ᱪᱷᱟᱯᱨᱤ ᱰᱮᱱᱥ ᱠᱚᱫᱚ ᱵᱟᱝ ᱪᱟᱹᱞᱩᱜᱼᱟ᱾ ᱟᱫᱚ ᱪᱮᱫ ᱞᱮᱠᱟ? ᱟᱫᱚ ᱪᱮᱫ ᱞᱮᱠᱟ? ᱪᱤᱭᱟᱨ ᱜᱟᱨᱞ ᱰᱮᱱᱥ ᱫᱚ ᱚᱱᱟ ᱫᱮ᱾ ᱢᱟᱥᱮ᱾ ᱱᱚᱣᱟ, ᱱᱚᱜᱼᱚᱭ, ᱦᱮᱸ᱾ ᱦᱮᱸ᱾ ᱢᱟ, ᱢᱟ, ᱛᱟᱦᱚᱞᱮ ᱫᱟᱠᱟ ᱵᱟᱨᱭᱟ ᱠᱚ ᱥᱟᱵᱟ, ᱦᱮᱸ? ᱱᱚᱣᱟ ᱥᱟᱠᱟᱢ ᱨᱮᱱᱟᱜ ᱠᱤᱱ ᱛᱚᱞ ᱜᱚᱫ ᱠᱟᱜᱼᱟ᱾ ᱱᱚᱣᱟ ᱫᱚ ᱡᱷᱤᱲᱤᱡ ᱡᱷᱟᱲᱟᱜ ᱛᱟᱦᱮᱱ ᱛᱟᱠᱚᱣᱟ᱾ ᱠᱟᱹᱴᱤᱡ ᱠᱟᱹᱴᱤᱡ ᱱᱤᱱᱟᱹᱜ ᱛᱮ ᱦᱟᱸᱜ ᱤᱭᱟᱹ ᱚᱱᱟ ᱠᱚ ᱦᱚᱨᱚᱜ ᱠᱟᱜᱼᱟ, ᱡᱷᱤᱲᱤᱡ ᱡᱷᱟᱲᱟᱜ ᱰᱨᱮᱥ, ᱦᱮᱸ? ᱛᱟᱯᱚᱨᱮ ᱱᱚᱝᱠᱟᱭᱟ, ᱱᱚᱝᱠᱟ, ᱱᱚᱝᱠᱟ ᱠᱚ ᱟᱹᱪᱩᱨ ᱜᱚᱫᱚᱜᱼᱟ᱾ ᱴᱟᱭᱩᱝ ᱛᱟᱠᱚ ᱠᱟᱹᱴᱟᱹᱝ ᱠᱚᱫᱚ ᱵᱟᱝ, ᱚᱸᱰᱮ ᱢᱤᱫᱴᱮᱱ ᱮᱴᱟᱜ ᱨᱚᱠᱚᱢ ᱢᱤᱫᱴᱮᱱ ᱵᱷᱟᱹᱜᱤ ᱧᱚᱜ ᱥᱮᱨᱮᱧ ᱵᱟᱡᱟᱜᱼᱟ ᱥᱮ, ᱚᱱᱠᱟ ᱴᱟᱭᱩᱝ ᱠᱩᱴᱩᱝ᱾ ᱟᱪᱪᱷᱟ, ᱪᱤᱭᱟᱹᱨ ᱜᱟᱞ, ᱦᱮᱸ? ᱟᱪᱪᱷᱟ, ᱴᱷᱤᱠ ᱜᱮᱭᱟ, ᱤᱧᱤᱧ ᱨᱚᱯᱚᱲᱟ ᱠᱚᱢᱤᱴᱤ ᱥᱟᱞᱟᱜ, ᱡᱩᱫᱤ ᱠᱚ ᱨᱮᱵᱮᱱ ᱠᱷᱟᱱ ᱫᱚ ᱟᱹᱵᱤᱱ ᱪᱟᱱᱥ ᱠᱚ ᱮᱢᱟ ᱵᱤᱱᱟ, ᱦᱮᱸ᱾ ᱟᱹᱞᱤᱧᱟᱜ ᱠᱟᱹᱡ ᱧᱮᱞ ᱢᱮᱥᱮ᱾ ᱱᱤᱦᱟᱹᱛᱤ ᱪᱟᱱᱥ ᱮᱢᱟᱞᱤᱧ ᱢᱮ, ᱱᱤᱦᱟᱹᱛᱤ᱾ ᱟᱪᱪᱷᱟ, ᱟᱪᱪᱷᱟ, ᱴᱷᱤᱠ ᱜᱮᱭᱟ᱾ ᱠᱚᱱᱴᱟᱠᱴ ᱱᱚᱢᱵᱚᱨ, ᱟᱪᱪᱷᱟ, ᱯᱨᱟᱭᱤᱡᱽ ᱵᱟᱵᱚᱱ ᱨᱚᱯᱚᱲ ᱪᱟᱵᱟ ᱟᱠᱟᱱᱟ᱾ ᱯᱳᱭᱞᱳ ᱯᱨᱟᱭᱤᱡᱽ 2 ᱞᱟᱠᱷ, ᱦᱮᱸ᱾ ᱫᱚᱥᱟᱨ ᱯᱨᱟᱭᱤᱡᱽ ᱫᱚ 1,50,000᱾ 1,50,000, ᱫᱚᱥᱟᱨ ᱦᱚᱸ ᱦᱮᱱᱟᱜᱼᱟ᱾ ᱟᱨᱦᱚᱸ ᱛᱮᱥᱟᱨ ᱦᱮᱱᱟᱜᱼᱟ᱾ ᱦᱮᱸ᱾ ᱛᱷᱟᱨᱰ ᱯᱨᱟᱭᱤᱡᱽ ᱦᱮᱱᱟᱜᱼᱟ 50,000᱾ 50,000? 50,000᱾ ᱟᱹᱰᱤ ᱰᱷᱮᱨ᱾ ᱟᱹᱰᱤ ᱰᱷᱮᱨ᱾ ᱟᱨᱦᱚᱸ 4 ᱱᱚᱢᱵᱚᱨ ᱯᱨᱟᱭᱤᱡᱽ ᱦᱮᱱᱟᱜᱼᱟ, ᱯᱷᱳᱨᱛᱷ ᱯᱨᱟᱭᱤᱡᱽ, ᱚᱱᱟ ᱦᱚᱸ 50,000᱾ ᱚᱱᱟ ᱦᱚᱸ 50? ᱦᱟᱱᱟ 2 ᱞᱟᱠᱷ᱾ ᱛᱟᱯᱚᱨᱮ 1,50,000, ᱛᱤᱱᱟᱹᱜ ᱦᱩᱭᱩᱜᱼᱟ? 3,50,000᱾ 3,50,000 ᱦᱩᱭᱱᱟ᱾ ᱛᱟᱯᱚᱨᱮ ᱟᱨ ᱢᱤᱫᱴᱮᱱ 50,000, 4 ᱞᱟᱠᱷ ᱦᱩᱭᱱᱟ᱾ ᱟᱨ ᱢᱤᱫᱴᱮᱱ 50, 4,50,000᱾ ᱢᱟᱱᱮ ᱴᱳᱴᱟᱞ ᱯᱨᱟᱭᱤᱡᱽ 4,50,000, 25,000 ᱮᱱᱴᱨᱤ᱾ ᱞᱟᱥᱴ ᱰᱮᱴ ᱦᱩᱭᱩᱜ ᱠᱟᱱᱟ 10 ᱛᱟᱹᱨᱤᱠᱷ ᱡᱟᱱᱩᱣᱟᱨᱤ ᱢᱟᱥ, ᱥᱮ ᱵᱟᱝᱟ? ᱟᱨ ᱯᱷᱚᱨᱮᱱ ᱴᱤᱢ ᱦᱚᱸᱠᱚ ᱮᱱᱮᱡ ᱫᱟᱲᱮᱭᱟᱜᱼᱟ᱾ ᱟᱨ 16ᱴᱤ ᱴᱤᱢ ᱠᱚ ᱦᱟᱛᱟᱣ ᱠᱚᱣᱟ, 11ᱴᱤ ᱠᱟᱛᱮ ᱠᱚ ᱠᱷᱮᱞᱳᱭᱟ᱾ ᱦᱩᱭᱱᱟ, ᱱᱤᱭᱟᱹ ᱜᱮ ᱠᱟᱛᱷᱟ ᱫᱚ᱾ ᱟᱨ ᱡᱟᱭᱜᱟ ᱫᱚ ᱦᱩᱭᱩᱜ ᱠᱟᱱᱟ ᱡᱚᱲᱮᱥᱚᱨ, ᱵᱟᱞᱮᱥᱚᱨ ᱰᱤᱥᱴᱨᱤᱠᱴ ᱨᱮᱱᱟᱜ ᱡᱚᱲᱮᱥᱚᱨ, ᱱᱮᱛᱟᱡᱤ ᱥᱴᱮᱰᱤᱭᱟᱢ᱾ ᱥᱟᱱᱛᱟᱲ ᱛᱮᱫᱚ ᱠᱚ ᱢᱮᱛᱟᱜ ᱠᱟᱱᱟ ᱥᱟᱱᱛᱤᱭᱟᱹ ᱟᱹᱛᱩ, ᱵᱩᱡᱷᱟᱹᱣ? ᱵᱞᱚᱠ ᱵᱟᱡᱟᱨ ᱴᱷᱮᱡ ᱦᱮᱱᱟᱜᱼᱟ, ᱡᱚᱲᱮᱥᱚᱨ ᱵᱞᱚᱠ ᱵᱟᱡᱟᱨ᱾ ᱦᱩᱭᱱᱟ? ᱟᱨ ᱰᱮᱴ ᱫᱚ ᱦᱩᱭᱩᱜ ᱠᱟᱱᱟ ᱯᱷᱮᱵᱽᱨᱩᱣᱟᱨᱤ 4 ᱛᱟᱹᱨᱤᱠᱷ ᱥᱚᱱᱤᱵᱟᱨ ᱟᱨ ᱯᱷᱮᱵᱽᱨᱩᱣᱟᱨᱤ 5 ᱛᱟᱹᱨᱤᱠᱷ ᱨᱚᱵᱤᱵᱟᱨ ᱦᱤᱞᱳᱜ, ᱥᱤᱸᱜᱤ ᱢᱟᱦᱟ ᱦᱤᱞᱳᱜ, ᱵᱩᱡᱷᱟᱹᱣ? ᱟᱹᱵᱤᱱ ᱠᱷᱮᱞ ᱯᱨᱮᱠᱴᱤᱥ ᱵᱤᱱ, ᱟᱹᱞᱤᱧ ᱮᱱᱮᱡ ᱞᱤᱧ ᱯᱨᱮᱠᱴᱤᱥᱟ᱾ ᱟᱹᱵᱤᱱ ᱮᱱᱮᱡ ᱯᱨᱮᱠᱴᱤᱥ ᱵᱤᱱ, ᱟᱹᱞᱤᱧ ᱠᱷᱮᱞ᱾ ᱟᱨ ᱤᱱᱟᱹ ᱵᱟᱫᱮ ᱜᱚᱲᱚᱢ ᱵᱩᱲᱦᱤ ᱠᱚ, ᱜᱚᱲᱚᱢ ᱦᱟᱲᱟᱢ ᱠᱚ, ᱦᱮᱸ᱾ ᱥᱟᱸᱜᱟᱛ ᱠᱚᱲᱟ, ᱥᱟᱸᱜᱟᱛ ᱠᱩᱲᱤ, ᱤᱨᱤᱞ ᱠᱚᱲᱟ, ᱤᱨᱤᱞ ᱠᱩᱲᱤ, ᱦᱮᱸ᱾ ᱛᱟᱯᱚᱨᱮ ᱠᱩᱢᱟᱹᱝ ᱦᱟᱛᱚᱢ, ᱛᱟᱯᱚᱨᱮ ᱢᱟᱨᱟᱝ ᱵᱟ, ᱢᱟᱨᱟᱝ ᱵᱟᱢ ᱞᱟᱹᱭᱮᱜᱼᱟ ᱵᱩᱲᱦᱤ ᱟᱭᱳ, ᱦᱟᱲᱟᱢ ᱵᱟᱵᱟ? ᱦᱚᱯᱚᱱ ᱵᱟ, ᱦᱚᱯᱚᱱ ᱟᱭᱳ, ᱡᱷᱚᱛᱚ ᱦᱚᱲ ᱜᱮ᱾ ᱟᱨ ᱜᱤᱫᱟᱹᱨ ᱯᱤᱫᱟᱹᱨ ᱠᱟᱹᱴᱤᱡ ᱠᱟᱹᱴᱤᱡ, ᱵᱟᱞᱮ ᱜᱤᱫᱽᱨᱟᱹ, ᱵᱟᱞᱮ ᱜᱤᱫᱽᱨᱟᱹ, ᱵᱟᱞᱮ ᱜᱤᱫᱽᱨᱟᱹ, ᱵᱟᱞᱮ ᱜᱤᱫᱽᱨᱟᱹ᱾ ᱜᱤᱫᱽᱨᱟᱹ, ᱠᱩᱲᱤ ᱜᱤᱫᱽᱨᱟᱹ, ᱦᱮᱸ᱾ ᱛᱟᱯᱚᱨᱮ ᱦᱟᱲᱟᱢ ᱜᱤᱫᱽᱨᱟᱹ, ᱦᱟᱲᱟᱢ ᱜᱤᱫᱽᱨᱟᱹ, ᱦᱟᱲᱟᱢ ᱠᱚ, ᱵᱩᱲᱦᱤ ᱠᱚ, ᱦᱮᱸ᱾ ᱡᱷᱚᱛᱚ ᱦᱚᱲ ᱜᱮ ᱧᱮᱧᱮᱞ ᱫᱚ ᱪᱟᱞᱟᱜ ᱛᱟᱵᱚᱱ ᱯᱮ᱾ ᱧᱮᱧᱮᱞ ᱪᱟᱞᱟᱜ ᱛᱟᱵᱚᱱ ᱯᱮ, ᱟᱞᱚ ᱯᱮ ᱦᱤᱲᱤᱧᱟ᱾ ᱦᱳᱭ, ᱯᱷᱮᱵᱽᱨᱩᱣᱟᱨᱤ 23 ᱨᱮ, ᱱᱤᱛ ᱫᱚ ᱵᱟᱝᱟ, 23 ᱨᱮ ᱦᱟᱸᱜ᱾ ᱥᱮᱴᱮᱨ ᱦᱮᱡ ᱞᱮᱱ ᱜᱮ, ᱫᱩᱥᱨᱟᱹᱧ ᱩᱭᱦᱟᱹᱨ ᱟᱯᱮᱭᱟ᱾ ᱥᱮᱴᱮᱨ ᱦᱮᱡ ᱞᱮᱱ ᱜᱮ, ᱥᱩᱨ ᱦᱮᱡ ᱞᱮᱱ ᱜᱮ, ᱫᱩᱥᱨᱟᱹᱧ ᱩᱭᱦᱟᱹᱨ ᱟᱯᱮᱭᱟ᱾ ᱮ ᱜᱚ, ᱫᱮ ᱵᱟ ᱯᱨᱮᱠᱴᱤᱥ ᱞᱮᱜᱮ᱾ ᱯᱨᱮᱠᱴᱤᱥ ᱟᱵᱚᱱ ᱵᱟ᱾ ᱦᱮᱸ᱾ ᱢᱟᱥᱮ ᱛᱚᱵᱮ, ᱮᱱᱮᱡ ᱠᱟᱹᱴᱤᱡ᱾ ᱟᱹᱵᱤᱱ ᱦᱚᱸᱵᱤᱱ ᱠᱷᱮᱲᱟᱭᱟ? ᱦᱮᱸ? ᱟᱹᱵᱤᱱ ᱦᱚᱸ ᱵᱟᱵᱤᱱ ᱠᱷᱮᱲᱟᱭᱟ? ᱟᱹᱞᱤᱧ ᱦᱚᱸᱞᱤᱧ ᱠᱷᱮᱲᱟᱭᱟ᱾ ᱦᱮᱸ᱾ ᱟᱹᱵᱤᱱ ᱫᱚᱵᱤᱱ ᱮᱱᱮᱡ ᱵᱤᱱ ᱯᱨᱮᱠᱴᱤᱥᱟ᱾ ᱦᱳᱭ᱾ ᱪᱤᱭᱟᱹᱨ᱾ ᱚᱱᱠᱟ ᱥᱟᱢᱱᱟ ᱥᱮᱫ ᱨᱮᱫᱚ ᱚᱠᱚᱭ ᱯᱟᱦᱟᱨᱮ ᱞᱟᱹᱜᱤᱫ ᱥᱟᱢᱱᱟ ᱥᱮᱫ ᱨᱮᱠᱤᱱ ᱥᱟᱵ᱾ ᱱᱚᱝᱠᱟ, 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 ᱪᱮᱛᱟᱱ ᱥᱮᱫ ᱛᱮ ᱱᱚᱝᱠᱟ᱾ ᱱᱚᱝᱠᱟ, ᱱᱚᱝᱠᱟ, ᱱᱚᱝᱠᱟ ᱭᱟᱠᱚ ᱥᱮ᱾ ᱟᱫᱚ? ᱟᱫᱚ? ᱟᱨ ᱡᱟᱦᱟᱸ ᱞᱮᱠᱟ ᱜᱮ, ᱟᱹᱵᱤᱱ ᱪᱟᱞᱟᱜ ᱵᱤᱱ, ᱟᱹᱵᱤᱱᱟᱜ ᱯᱮᱲᱟ᱾ ᱟᱹᱵᱤᱱ ᱠᱟᱹᱴᱤᱡ ᱟᱹᱞᱤᱧ ᱵᱚᱞ ᱞᱤᱧ ᱠᱷᱮᱞᱟ᱾